ᱯᱩᱭᱞᱩ ᱨᱮ ᱡᱷᱚᱛᱚ ᱜᱮ ᱡᱚᱦᱟᱨ, ᱡᱷᱚᱛᱚ ᱜᱮ ᱥᱟᱹᱜᱩᱱ ᱫᱟᱨᱟᱢ ᱤᱧᱟᱹᱜ ᱱᱚᱣᱟ ᱟᱯᱱᱟᱨ ᱪᱮᱱᱮᱞ ᱚᱞ ᱥᱟᱱᱛᱟᱲᱤ ᱴᱤᱯᱥ ᱨᱮ᱾ ᱛᱚ ᱯᱷᱨᱮᱱᱰ, ᱜᱟᱛᱮ ᱠᱚ, ᱡᱟᱦᱟᱸ ᱛᱮᱦᱮᱧᱟᱜ ᱴᱚᱯᱤᱠ ᱵᱟᱨᱮ ᱛᱮᱧ ᱞᱟᱹᱭᱟ, ᱚᱱᱟ ᱫᱚ ᱟᱯᱮ ᱵᱩᱡᱽ ᱫᱟᱲᱮ ᱠᱟᱫᱟ ᱯᱮ᱾ ᱧᱮᱞ ᱢᱮ, ᱥᱳᱥᱟᱞ ᱥᱟᱭᱤᱴ ᱠᱚᱨᱮ ᱡᱷᱚᱛᱚ ᱜᱮ ᱮᱠᱴᱤᱵᱷ ᱛᱟᱦᱮᱱ ᱯᱮ᱾ ᱪᱮᱫᱟᱜ ᱤᱧ ᱞᱟᱹᱭ ᱟᱯᱮ ᱠᱟᱱᱟ, ᱧᱮᱞ ᱯᱮ, ᱟᱵᱚ ᱡᱩᱫᱤ ᱥᱳᱥᱟᱞ ᱥᱟᱭᱤᱴ ᱠᱚᱨᱮ ᱮᱠᱴᱤᱵᱷ ᱵᱟᱵᱚ ᱛᱟᱦᱮᱱᱟ ᱵᱚ ᱥᱮ, ᱛᱟᱦᱚᱞᱮ ᱟᱵᱚ ᱡᱟᱦᱟᱸ ᱵᱷᱤᱰᱤᱭᱳ ᱜᱮ ᱛᱮᱭᱟᱨᱟ ᱵᱚ ᱥᱮ, ᱤᱧ ᱥᱟᱵ ᱢᱮ ᱡᱩᱫᱤ ᱤᱧ ᱚᱯᱷᱞᱟᱭᱤᱱ ᱨᱤᱧ ᱛᱟᱦᱮᱱᱟ, ᱚᱯᱷᱞᱟᱭᱤᱱ ᱨᱮ ᱛᱟᱦᱮᱸ ᱞᱮᱠᱷᱟᱱ ᱚᱱᱞᱟᱭᱤᱱ ᱨᱮ ᱡᱟᱦᱟᱸ ᱜᱮ ᱪᱮᱫ ᱪᱟᱹᱞᱩᱜ ᱠᱟᱱᱟ, ᱤᱧ ᱪᱤᱠᱟᱹᱛᱤᱧ ᱵᱩᱡᱽ ᱫᱟᱲᱮᱭᱟᱜᱼᱟ? ᱪᱮᱫ ᱦᱚᱸ ᱵᱟᱝ ᱵᱩᱡᱽ ᱫᱟᱲᱮᱭᱟᱜᱼᱟ᱾ ᱚᱱᱟ ᱠᱷᱟᱹᱛᱤᱨ ᱛᱮ ᱞᱟᱹᱭ ᱞᱩᱛᱩᱨ ᱢᱮᱫ ᱠᱚ ᱢᱮᱱᱟᱜᱼᱟ ᱥᱮ ᱢᱟᱭᱤᱱᱰ ᱠᱚ ᱢᱮᱱᱟᱜᱼᱟ, ᱡᱷᱚᱛᱚ ᱜᱮ ᱟᱯᱮ ᱦᱚᱸ ᱵᱩᱡᱽ ᱫᱟᱲᱮᱭᱟᱜ ᱠᱟᱱ ᱜᱮᱭᱟ ᱯᱮ᱾ ᱧᱮᱞ ᱯᱮ, ᱚᱱᱞᱟᱭᱤᱱ ᱨᱮ ᱟᱯᱮ ᱛᱟᱦᱮᱸ ᱦᱩᱭᱩᱜ ᱛᱟᱯᱮᱭᱟ, ᱥᱟᱨᱟ ᱜᱷᱟᱹᱲᱤᱡ ᱵᱟᱝ ᱛᱟᱦᱮᱸ ᱨᱮᱦᱚᱸ 1 ᱜᱷᱚᱱᱴᱟ 2 ᱜᱷᱚᱱᱴᱟ ᱞᱟᱹᱜᱤᱫ ᱫᱚ ᱛᱟᱦᱮᱱ ᱜᱮᱭᱟ ᱯᱮ᱾ ᱪᱮᱫᱟᱜ ᱤᱧ ᱞᱟᱹᱭ ᱟᱯᱮ ᱠᱟᱱᱟ, ᱧᱮᱞ ᱯᱮ, ᱚᱱᱞᱟᱭᱤᱱ ᱨᱮ ᱛᱟᱦᱮᱸ ᱛᱩᱞᱩᱡ ᱟᱢ ᱥᱟᱵ ᱢᱮ ᱢᱤᱫᱴᱤᱡ ᱡᱟᱦᱟᱸ ᱴᱚᱯᱤᱠ ᱜᱮ ᱱᱤᱛᱚᱜ ᱪᱟᱹᱞᱩᱜ ᱠᱟᱱᱟ ᱴᱨᱮᱱᱰᱤᱝ ᱨᱮ, ᱚᱱᱟ ᱴᱚᱯᱤᱠ ᱞᱤᱭᱮ ᱟᱢ ᱡᱩᱫᱤ ᱵᱷᱤᱰᱤᱭᱳᱢ ᱛᱮᱭᱟᱨᱟ ᱥᱮ, ᱪᱮᱫ ᱪᱟᱹᱞᱩᱜ ᱠᱟᱱᱟ ᱟᱢ ᱪᱤᱠᱟᱹᱛᱮᱢ ᱵᱟᱲᱟᱭᱟ? ᱟᱢ ᱡᱩᱫᱤ ᱚᱱᱞᱟᱭᱤᱱ ᱨᱮ ᱛᱟᱦᱮᱱᱟᱢ ᱛᱚᱵᱮ ᱛᱚ ᱵᱟᱲᱟᱭ ᱧᱟᱢᱟᱢ᱾ ᱟᱢ ᱡᱩᱫᱤ ᱚᱯᱷᱞᱟᱭᱤᱱ ᱠᱚᱜ ᱟᱢ, ᱛᱟᱦᱚᱞᱮ ᱚᱯᱷᱞᱟᱭᱤᱱ ᱞᱮᱠᱷᱟᱱ ᱟᱢ ᱪᱤᱠᱟᱹᱛᱮᱢ ᱵᱟᱲᱟᱭ ᱧᱟᱢᱟ? ᱚᱠᱚᱭ ᱦᱚᱸ ᱵᱟᱭ ᱞᱟᱹᱭᱟᱢᱟ᱾ ᱟᱢᱨᱮᱱ ᱡᱩᱫᱤ ᱜᱟᱛᱮ ᱠᱚ ᱥᱮᱨᱚᱠᱚᱢ ᱛᱟᱦᱮᱱ ᱛᱟᱢᱟ ᱠᱚ, ᱛᱚᱵᱮ ᱩᱱᱤ ᱦᱚᱭᱛᱳ ᱯᱷᱳᱱ ᱠᱟᱛᱮ ᱞᱟᱹᱭ ᱟᱢᱟ ᱡᱮ ᱱᱤᱭᱟᱹ ᱴᱚᱯᱤᱠ ᱪᱮᱛᱟᱱ ᱨᱮ ᱟᱢ ᱵᱷᱤᱰᱤᱭᱳ ᱛᱮᱭᱟᱨ ᱢᱮ, ᱵᱷᱟᱭᱨᱟᱞ ᱨᱮᱱᱟᱜ ᱪᱟᱱᱥ ᱦᱩᱭ ᱫᱟᱲᱮᱭᱟᱜᱼᱟ ᱥᱮ ᱵᱷᱟᱭᱨᱟᱞᱚᱜ ᱛᱟᱢᱟ᱾ ᱛᱚ ᱱᱚᱝᱠᱟ ᱦᱩᱭ ᱫᱟᱲᱮᱭᱟᱜᱼᱟ᱾ ᱛᱚᱵᱮ ᱧᱮᱞ ᱯᱮ, ᱪᱮᱫᱟᱜ ᱤᱧ ᱞᱟᱹᱭ ᱟᱯᱮ ᱠᱟᱱᱟ, ᱧᱮᱞ ᱢᱮ, ᱚᱱᱞᱟᱭᱤᱱ ᱚᱯᱷᱞᱟᱭᱤᱱ, ᱪᱮᱫᱟᱜ ᱚᱱᱞᱟᱭᱤᱱ ᱨᱮ ᱛᱟᱦᱮᱸ ᱞᱟᱹᱭ ᱟᱯᱮ ᱠᱟᱱᱟ ᱥᱟᱨᱟ ᱜᱷᱟᱹᱲᱤᱡ? ᱧᱮᱞ ᱯᱮ, ᱥᱟᱵ ᱢᱮ ᱡᱟᱦᱟᱸᱭ ᱚᱯᱷᱞᱟᱭᱤᱱ ᱨᱮ ᱢᱮᱱᱟᱭᱟ ᱟᱨ ᱡᱟᱦᱟᱸᱭ ᱚᱱᱞᱟᱭᱤᱱ ᱨᱮ ᱢᱮᱱᱟᱭᱟ, ᱟᱨ ᱡᱟᱦᱟᱸᱭ ᱚᱯᱷᱞᱟᱭᱤᱱ ᱨᱮ ᱢᱮᱱᱟᱭᱟ ᱩᱱᱤ ᱠᱷᱚᱱᱟᱜ ᱫᱚ ᱡᱟᱦᱟᱸᱭ ᱚᱱᱞᱟᱭᱤᱱ ᱨᱮ ᱢᱮᱱᱟᱭᱟ ᱩᱱᱤ ᱜᱮ ᱢᱟᱲᱟᱝ ᱮᱱᱟᱭ᱾ ᱪᱮᱫᱟᱜ ᱞᱟᱹᱭ ᱢᱮᱥᱮ, ᱧᱮᱞ ᱢᱮ, ᱡᱟᱦᱟᱸᱭ ᱚᱱᱞᱟᱭᱤᱱ ᱨᱮ ᱢᱮᱱᱟᱭᱟ ᱩᱱᱤ ᱢᱟ ᱚᱞᱨᱮᱰᱤ ᱱᱤᱭᱩᱡᱽ ᱨᱤᱞᱮᱴᱮᱰ ᱵᱷᱤᱰᱤᱭᱳ ᱢᱟ ᱧᱟᱢᱮᱫ ᱜᱮᱭᱟ, ᱟᱨ ᱩᱱᱤ ᱢᱟ ᱚᱞᱨᱮᱰᱤ ᱚᱱᱟ ᱞᱤᱭᱮ ᱪᱚᱨᱪᱟᱭᱮᱫᱟᱭ ᱟᱨ ᱚᱱᱟ ᱞᱤᱭᱮ ᱵᱷᱤᱰᱤᱭᱳ ᱧᱟᱢᱮᱫ ᱜᱮᱭᱟᱭ᱾ ᱟᱨ ᱡᱟᱦᱟᱸᱭ ᱚᱯᱷᱞᱟᱭᱤᱱ ᱠᱟᱱᱟ ᱩᱱᱤ ᱫᱚ ᱪᱤᱠᱟᱹᱛᱮ ᱵᱷᱤᱰᱤᱭᱳ ᱧᱟᱢᱟᱭ? ᱟᱢ ᱡᱩᱫᱤ ᱟᱢᱟᱜ ᱥᱟᱵ ᱢᱮ ᱱᱤᱛᱚᱜ ᱯᱷᱳᱱ ᱨᱮ ᱨᱤᱪᱟᱨᱡᱽ ᱵᱟᱹᱪᱩᱜᱼᱟ ᱥᱮ ᱡᱟᱦᱟᱸ ᱜᱮ ᱨᱤᱪᱟᱨᱡᱽ ᱠᱚ ᱵᱟᱹᱪᱩᱜ ᱛᱤᱧᱟᱹ, ᱥᱟᱵ ᱢᱮ ᱤᱧ ᱫᱚ ᱚᱯᱷᱞᱟᱭᱤᱱ ᱮᱱᱟ, ᱛᱚ ᱤᱧ ᱫᱚ ᱚᱠᱟᱨᱤᱧ ᱧᱟᱢᱟ? ᱟᱵᱟᱨ ᱡᱮ ᱦᱤᱞᱳᱜ ᱨᱤᱪᱟᱨᱡᱽ ᱟᱢ ᱛᱚᱵᱮᱢ ᱠᱚᱨᱟᱭᱟ, ᱱᱚᱝᱠᱟ ᱜᱮ᱾ ᱟᱨ ᱠᱤᱝᱵᱟ ᱡᱟᱦᱟᱸᱭᱟᱜ ᱨᱤᱪᱟᱨᱡᱽ ᱛᱟᱦᱮᱸ ᱛᱩᱞᱩᱡ ᱦᱚᱸ ᱧᱮᱞ ᱛᱩᱞᱩᱡ ᱦᱚᱸ ᱵᱟᱠᱚ ᱠᱚᱨᱟᱭ ᱜᱮᱭᱟ, ᱱᱚᱝᱠᱟ ᱦᱚᱲ ᱢᱮᱱᱟᱜ ᱠᱚᱣᱟ᱾ ᱛᱚ ᱤᱧᱟᱹᱜ ᱯᱟᱦᱴᱟ ᱥᱮᱫ ᱠᱷᱚᱱ ᱟᱯᱮᱧ ᱥᱟᱡᱮᱥᱴ ᱮᱫ ᱯᱮᱭᱟ, ᱧᱮᱞ ᱯᱮ, ᱟᱯᱮ ᱵᱷᱤᱰᱤᱭᱳ ᱠᱚ ᱡᱩᱫᱤ ᱠᱚᱨᱟᱣ ᱫᱟᱯᱮ, ᱤᱭᱩᱴᱩᱵᱽ ᱞᱟᱹᱜᱤᱫ ᱡᱩᱫᱤ ᱵᱷᱤᱰᱤᱭᱳ ᱠᱚᱨᱟᱣ ᱫᱟᱯᱮ ᱥᱮ ᱡᱟᱦᱟᱸ ᱨᱮᱜᱮ ᱡᱩᱫᱤ ᱵᱷᱤᱰᱤᱭᱳ ᱠᱚᱨᱟᱣ ᱫᱟᱯᱮ, ᱟᱯᱮ ᱨᱮᱜᱩᱞᱟᱨ ᱟᱯᱮ ᱟᱯᱰᱮᱴ ᱛᱟᱦᱮᱱ ᱯᱮ᱾ ᱨᱮᱜᱩᱞᱟᱨ ᱟᱯᱰᱮᱴ ᱛᱟᱦᱮᱸ ᱞᱮᱱᱠᱷᱟᱱ ᱪᱤᱠᱟᱹᱜᱼᱟ ᱡᱮ ᱟᱢ ᱱᱤᱭᱩᱡᱽ ᱨᱤᱞᱮᱴᱮᱰ ᱵᱷᱤᱰᱤᱭᱳ ᱠᱚ ᱠᱚᱵᱷᱟᱨ ᱮᱢ ᱫᱟᱲᱮᱭᱟᱜᱼᱟ᱾ ᱛᱚᱵᱮ ᱧᱮᱞ ᱢᱮ, ᱮᱵᱟᱨᱮ ᱢᱤᱫᱴᱮᱱ ᱠᱟᱛᱷᱟ ᱦᱩᱭᱩᱜ ᱠᱟᱱᱟ ᱱᱚᱰᱮ, ᱥᱟᱵ ᱢᱮ ᱡᱚᱠᱷᱚᱱ ᱟᱵᱚ ᱡᱚᱠᱷᱚᱱ ᱯᱷᱟᱥᱴ ᱯᱷᱟᱥᱴ ᱤᱭᱩᱴᱩᱵᱽ ᱪᱮᱱᱮᱞ ᱞᱟᱲᱟ ᱠᱟᱛᱮ ᱡᱚᱠᱷᱚᱱ ᱢᱤᱫᱴᱮᱱ ᱵᱷᱤᱰᱤᱭᱳ ᱛᱳᱭᱨᱤᱭᱟᱵᱚ ᱥᱮ ᱛᱮᱭᱟᱨᱟᱵᱚ ᱥᱮ, ᱡᱮ ᱥᱟᱵ ᱢᱮ ᱱᱤᱛᱚᱜ ᱤᱧ ᱱᱤᱭᱟᱹ ᱡᱮ ᱵᱷᱤᱰᱤᱭᱳ ᱟᱯᱮ ᱡᱟᱦᱟᱸ ᱱᱚᱞᱮᱡᱽ ᱤᱧ ᱥᱮᱭᱟᱨ ᱟᱯᱮ ᱠᱟᱱᱟ ᱥᱮ ᱡᱟᱦᱟᱸ ᱱᱤᱭᱟᱹ ᱴᱚᱯᱤᱠ ᱵᱟᱨᱮ ᱛᱤᱧ ᱞᱟᱹᱭ ᱮᱫᱟ, ᱧᱮᱞ ᱢᱮ, ᱱᱤᱭᱟᱹ ᱡᱚᱠᱷᱚᱱ ᱵᱷᱤᱰᱤᱭᱳᱧ ᱛᱮᱭᱟᱨᱟ ᱥᱮ ᱡᱟᱦᱟᱸ ᱱᱤᱛᱚᱜ ᱴᱨᱮᱱᱰᱤᱝ ᱨᱮ ᱡᱩᱫᱤ ᱡᱟᱦᱟᱸ ᱵᱷᱤᱰᱤᱭᱳ ᱜᱮ ᱪᱟᱹᱞᱩᱜ ᱠᱟᱱᱟ, ᱱᱚᱣᱟ ᱴᱚᱯᱤᱠ ᱵᱟᱨᱮ ᱛᱮ ᱡᱩᱫᱤ ᱤᱧ ᱟᱯᱮᱧ ᱞᱟᱹᱭ ᱠᱟᱯᱮᱭᱟ, ᱤᱧ ᱡᱩᱫᱤ ᱴᱷᱤᱠ ᱴᱷᱤᱠ ᱡᱩᱫᱤ ᱵᱟᱝ ᱞᱟᱹᱭ ᱫᱟᱲᱮ ᱠᱟᱯᱮᱭᱟ, ᱛᱟᱦᱚᱞᱮ ᱦᱚᱲ ᱠᱚ ᱪᱮᱫ ᱞᱟᱹᱭ ᱠᱟᱱᱟ ᱠᱚ ᱵᱟᱲᱟᱭᱟ? ᱦᱮᱸ, ᱩᱱᱤ ᱫᱚ ᱪᱮᱫ, ᱩᱱᱤ ᱠᱚᱲᱟ ᱫᱚ ᱯᱷᱟᱞᱛᱩ ᱚᱱᱞᱟᱭᱤᱱ ᱨᱮ ᱦᱮᱡ ᱟᱠᱟᱱᱟ, ᱩᱱᱤ ᱫᱚ ᱩᱱᱤᱭᱟᱜ ᱫᱚ ᱡᱚᱢ ᱠᱟᱛᱮ ᱠᱟᱹᱢᱤ ᱵᱟᱹᱪᱩᱜ ᱛᱟᱭᱟ, ᱩᱱᱤ ᱫᱚ ᱪᱮᱫ ᱟᱢ ᱪᱮᱫ ᱚᱱᱟ ᱴᱚᱯᱤᱠ ᱵᱟᱨᱮ ᱛᱮ ᱪᱮᱫ ᱮᱢ ᱞᱟᱹᱭ ᱮᱫᱟ? ᱱᱚᱝᱠᱟ ᱦᱚᱲ ᱦᱚᱸ ᱢᱮᱱᱟᱜ ᱠᱚᱣᱟ, ᱱᱚᱝᱠᱟ ᱦᱚᱲ ᱦᱚᱸ ᱞᱟᱹᱭ ᱟᱯᱮᱭᱟ ᱠᱚ᱾ ᱛᱚᱵᱮ ᱚᱱᱟ ᱩᱱᱠᱩᱣᱟᱜ ᱠᱟᱛᱷᱟ ᱟᱸᱡᱚᱢ ᱠᱟᱛᱮ ᱫᱚ ᱢᱳᱴᱤᱵᱷᱮᱥᱚᱱ ᱵᱟᱝ ᱯᱮ ᱟᱫᱟ᱾ ᱤᱧᱟᱹᱜ ᱯᱟᱦᱴᱟ ᱥᱮᱫ ᱠᱷᱚᱱ ᱟᱯᱮᱧ ᱥᱟᱡᱮᱥᱴ ᱯᱮ, ᱧᱮᱞ ᱯᱮ, ᱯᱩᱭᱞᱩ ᱯᱩᱭᱞᱩ ᱡᱚᱠᱷᱚᱱ ᱟᱢᱮᱢ ᱤᱭᱩᱴᱩᱵᱽ ᱨᱮᱢ ᱦᱤᱡᱩᱜᱼᱟ ᱥᱮ ᱡᱟᱦᱟᱱ ᱟᱨ ᱟᱞᱟᱫᱟ ᱡᱟᱭᱜᱟ ᱨᱮᱢ ᱦᱚᱸ ᱪᱟᱞᱟᱜᱼᱟ, ᱯᱩᱭᱞᱩ ᱯᱩᱭᱞᱩ ᱡᱚᱠᱷᱚᱱ ᱡᱟᱦᱟᱸ ᱨᱮᱜᱮᱢ ᱪᱟᱞᱟᱜᱼᱟ ᱥᱮ, ᱯᱷᱟᱥᱴ ᱯᱷᱟᱥᱴ ᱫᱚ ᱯᱨᱚᱵᱞᱮᱢ ᱦᱩᱭᱩᱜ ᱛᱟᱢᱟ᱾ ᱟᱨ ᱯᱷᱟᱥᱴ ᱯᱷᱟᱥᱴ ᱫᱚ ᱯᱨᱚᱵᱞᱮᱢ ᱦᱩᱭᱩᱜ ᱛᱟᱢ ᱨᱮᱦᱚᱸ ᱪᱤᱠᱟᱹᱜ ᱠᱟᱱᱟ, ᱟᱢ ᱡᱟᱦᱟᱸ ᱯᱨᱚᱵᱞᱮᱢ ᱦᱩᱭᱩᱜ ᱠᱟᱱᱟ ᱚᱱᱟ ᱫᱚ ᱟᱢ ᱥᱤᱠᱟᱨᱟᱢ, ᱥᱤᱠᱟᱨ ᱠᱟᱛᱮ ᱟᱢ ᱟᱨᱦᱚᱸ ᱵᱷᱟᱹᱜᱤ ᱞᱮᱠᱟ ᱢᱟᱱᱮ ᱵᱷᱤᱰᱤᱭᱳ ᱵᱮᱱᱟᱣ ᱨᱮᱱᱟᱜ ᱠᱳᱥᱤᱥᱟᱢ ᱟᱨ ᱵᱷᱟᱹᱜᱤ ᱞᱮᱠᱟ ᱢᱟᱱᱮ ᱥᱟᱹᱦᱤ ᱠᱚᱱᱴᱮᱱᱴ ᱮᱢ ᱨᱮᱱᱟᱜ ᱦᱚᱲ ᱠᱚᱢ ᱠᱳᱥᱤᱥᱟ᱾ ᱪᱮᱫᱟᱜ ᱞᱟᱹᱭ ᱢᱮᱥᱮ, ᱵᱟᱲᱟᱭᱟᱢ ᱛᱚ ᱢᱚᱰᱟᱨᱱ ᱡᱟᱢᱟᱱᱟ ᱠᱟᱱᱟ, ᱢᱚᱰᱟᱨᱱ ᱡᱟᱢᱟᱱᱟ ᱨᱮᱫᱚ ᱧᱮᱞ ᱢᱮ ᱡᱷᱚᱛᱚ ᱜᱮ ᱦᱚᱲ ᱜᱮ ᱥᱢᱟᱨᱴ ᱠᱟᱱᱟ ᱠᱚ᱾ ᱥᱢᱟᱨᱴ ᱠᱟᱱ ᱨᱮᱦᱚᱸ ᱠᱚ ᱪᱤᱠᱟᱹ ᱠᱟᱱᱟ, ᱧᱮᱞ ᱢᱮ ᱟᱢ ᱡᱟᱦᱟᱸ ᱱᱚᱞᱮᱡᱽ ᱮᱢ ᱥᱮᱭᱟᱨᱮᱜᱼᱟ, ᱱᱚᱣᱟ ᱱᱚᱞᱮᱡᱽ ᱦᱚᱭᱛᱳ ᱡᱷᱚᱛᱚ ᱦᱚᱲ ᱵᱟᱠᱚ ᱠᱩᱥᱤᱭᱟᱜ ᱠᱟᱱᱟ ᱠᱚ, ᱱᱚᱝᱠᱟ ᱦᱩᱭ ᱫᱟᱲᱮᱭᱟᱜᱼᱟ᱾ ᱚᱱᱟ ᱠᱷᱟᱹᱛᱤᱨ ᱛᱮ ᱞᱟᱹᱭ ᱟᱯᱮ ᱠᱟᱱᱟ, ᱟᱯᱮ ᱡᱟᱦᱟᱸᱭ ᱜᱮ ᱱᱤᱛᱚᱜ ᱱᱟᱣᱟ ᱜᱮᱭᱟ ᱯᱮ ᱥᱮ, ᱯᱩᱭᱞᱩ ᱯᱩᱭᱞᱩ ᱡᱚᱠᱷᱚᱱ ᱱᱤᱭᱩᱡᱽ ᱨᱤᱞᱮᱴᱮᱰ ᱵᱷᱤᱰᱤᱭᱳ ᱠᱚᱵᱷᱟᱨᱟᱢ ᱥᱮ, ᱯᱩᱭᱞᱩ ᱯᱩᱭᱞᱩ ᱫᱚ ᱚᱥᱩᱵᱤᱫᱷᱟ ᱦᱩᱭᱩᱜ ᱜᱮᱭᱟ, ᱯᱩᱭᱞᱩ ᱯᱩᱭᱞᱩ ᱫᱚ ᱯᱨᱚᱵᱞᱮᱢ ᱦᱩᱭᱩᱜ ᱜᱮᱭᱟ᱾ ᱛᱚᱵᱮ ᱚᱱᱟ ᱫᱚ ᱠᱟᱹᱢᱤ ᱠᱟᱹᱢᱤ ᱛᱮ, ᱠᱟᱹᱢᱤ ᱠᱟᱹᱢᱤ ᱛᱮ ᱥᱮ ᱵᱷᱤᱰᱤᱭᱳ ᱛᱮᱭᱟᱨ ᱛᱮᱭᱟᱨ ᱛᱮ ᱚᱱᱟ ᱯᱨᱚᱵᱞᱮᱢ ᱫᱚ ᱥᱚᱞᱵᱷᱚᱜᱼᱟ᱾ ᱛᱚ ᱤᱧ ᱟᱥᱟᱭᱮᱫᱟ ᱟᱯᱮ ᱵᱩᱡᱽ ᱫᱟᱲᱮ ᱠᱮᱫᱟ ᱯᱮ ᱤᱧ ᱚᱠᱟ ᱠᱟᱛᱷᱟᱧ ᱞᱟᱹᱭᱫᱟ᱾ ᱧᱮᱞ ᱢᱮ, ᱱᱤᱛᱚᱜ ᱥᱟᱵ ᱢᱮ ᱤᱧ ᱥᱳᱥᱟᱞ ᱥᱟᱭᱤᱴ ᱠᱚᱨᱮ ᱥᱮ ᱡᱟᱦᱟᱱ ᱚᱱᱞᱟᱭᱤᱱ ᱨᱮ ᱮᱠᱴᱤᱵᱷ ᱵᱟᱹᱪᱩᱜ ᱮᱱᱟ, ᱛᱚ ᱟᱯᱮ ᱚᱱᱞᱟᱭᱤᱱ ᱨᱮ ᱪᱮᱫᱟᱜ ᱤᱧ ᱮᱠᱴᱤᱵᱷ ᱛᱟᱦᱮᱸ ᱞᱟᱹᱭ ᱟᱯᱮ ᱠᱟᱱᱟ? ᱧᱮᱞ ᱢᱮ, ᱚᱱᱞᱟᱭᱤᱱ ᱨᱮ ᱡᱩᱫᱤ ᱮᱠᱴᱤᱵᱷ ᱛᱟᱦᱮᱱᱟᱢ ᱥᱮ ᱡᱟᱦᱟᱸ ᱜᱮ ᱱᱤᱛᱚᱜ ᱱᱤᱭᱩᱡᱽ ᱨᱮ, ᱡᱟᱦᱟᱸ ᱜᱮ ᱥᱟᱵ ᱢᱮ ᱱᱤᱛᱚᱜ ᱴᱨᱮᱱᱰᱤᱝ ᱨᱮ ᱪᱟᱞᱟᱜ ᱥᱮ ᱡᱟᱦᱟᱸ ᱜᱮ ᱱᱤᱛᱚᱜ ᱵᱷᱟᱭᱨᱟᱞ ᱨᱮᱱᱟᱜ ᱵᱷᱤᱰᱤᱭᱳ ᱦᱮᱱᱟᱜᱼᱟ ᱥᱮ ᱵᱷᱟᱭᱨᱟᱞᱚᱜ ᱠᱟᱱᱟ ᱱᱚᱝᱠᱟᱱ ᱵᱷᱤᱰᱤᱭᱳ ᱢᱮᱱᱟᱜᱼᱟ, ᱥᱟᱵ ᱢᱮ ᱟᱢ ᱱᱚᱣᱟ ᱴᱚᱯᱤᱠ ᱞᱟᱹᱭ ᱡᱩᱫᱤ ᱟᱢ ᱵᱷᱤᱰᱤᱭᱳᱢ ᱛᱮᱭᱟᱨᱟ ᱥᱮ ᱚᱴᱳᱢᱮᱴᱤᱠᱞᱤ ᱚᱱᱟ ᱵᱷᱤᱰᱤᱭᱳ ᱫᱚ ᱵᱷᱟᱭᱨᱟᱞᱚᱜᱼᱟ᱾ ᱵᱟᱝ ᱵᱷᱟᱭᱨᱟᱞᱚᱜᱼᱟ ᱚᱠᱚᱭ ᱦᱚᱸ ᱵᱟᱭ ᱢᱮᱱ ᱫᱟᱲᱮᱭᱟᱜᱼᱟ᱾ ᱥᱮ ᱯᱟᱵᱽᱞᱤᱠ ᱡᱩᱫᱤ ᱟᱢᱟᱜ ᱵᱷᱤᱰᱤᱭᱳ ᱧᱮᱞ ᱠᱟᱛᱮ ᱡᱩᱫᱤ ᱯᱷᱩᱞ ᱯᱷᱩᱞ ᱣᱟᱪ ᱟᱠᱚ, ᱡᱮ ᱯᱟᱵᱽᱞᱤᱠ ᱡᱩᱫᱤ ᱟᱢᱟᱜ ᱵᱷᱤᱰᱤᱭᱳ ᱧᱮᱞ ᱠᱟᱛᱮ ᱮᱱᱴᱟᱨᱴᱮᱱᱢᱮᱱᱴ ᱚᱜᱼᱟ ᱥᱮ, ᱛᱟᱦᱚᱞᱮ ᱟᱢᱟᱜ ᱵᱷᱤᱰᱤᱭᱳ ᱫᱚ ᱵᱷᱟᱭᱨᱟᱞ ᱠᱷᱚᱱᱟᱜ ᱫᱚ ᱚᱠᱚᱭ ᱦᱚᱸ ᱵᱟᱭ ᱟᱴᱠᱟᱣ ᱫᱟᱲᱮᱭᱟᱜᱼᱟ᱾ ᱤᱧ ᱟᱢ ᱜᱮᱨᱮᱱᱴᱤ ᱮᱢᱟᱢ ᱠᱟᱱᱟ, ᱤᱧ 100% ᱜᱮᱨᱮᱱᱴᱤ ᱮᱢᱟᱢ ᱠᱟᱱᱟ, ᱵᱷᱤᱰᱤᱭᱳ ᱵᱟᱝ ᱵᱷᱟᱭᱨᱟᱞ ᱚᱱᱠᱟ ᱫᱚ ᱠᱟᱛᱷᱟ ᱵᱟᱹᱪᱩᱜᱼᱟ᱾ ᱟᱢ ᱡᱩᱫᱤ ᱥᱟᱹᱦᱤ ᱴᱚᱯᱤᱠ ᱟᱛᱮᱫ ᱟᱨ ᱥᱟᱹᱦᱤ ᱫᱤᱢᱟᱜᱽ ᱠᱷᱟᱴᱟᱣ ᱟᱛᱮᱫ ᱵᱷᱤᱰᱤᱭᱳᱢ ᱠᱚᱨᱟᱭᱟ ᱥᱮ, ᱛᱟᱦᱚᱞᱮ ᱟᱢᱟᱜ ᱵᱷᱤᱰᱤᱭᱳ ᱫᱚ ᱵᱷᱟᱭᱨᱟᱞᱚᱜ ᱛᱟᱢ ᱜᱮᱭᱟ᱾ ᱛᱚ 100% ᱥᱤᱭᱳᱨ ᱠᱟᱱᱟ᱾ ᱚᱠᱚᱭᱟᱜ ᱵᱷᱤᱰᱤᱭᱳ ᱵᱟᱝ ᱵᱷᱟᱭᱨᱟᱞ ᱠᱟᱱᱟ ᱱᱚᱝᱠᱟ ᱫᱚ ᱵᱟᱝᱟ᱾ ᱡᱟᱦᱟᱸᱭ ᱜᱮ ᱱᱤᱭᱩᱡᱽ ᱨᱤᱞᱮᱴᱮᱰ ᱵᱚᱞᱚ, ᱡᱟᱦᱟᱸ ᱨᱤᱞᱮᱴᱮᱰ ᱜᱮ ᱵᱷᱤᱰᱤᱭᱳ ᱛᱮᱭᱟᱨ ᱠᱟᱫᱟᱭ, ᱮᱱᱴᱟᱨᱴᱮᱱᱢᱮᱱᱴ, ᱦᱚᱲ ᱮᱱᱴᱟᱨᱴᱮᱱᱢᱮᱱᱴ ᱦᱚᱪᱚ ᱟᱠᱟᱫ ᱠᱚᱣᱟᱭ, ᱱᱩᱭᱟᱜ ᱵᱷᱤᱰᱤᱭᱳ ᱫᱚ ᱡᱟᱹᱥᱛᱤ ᱜᱮ ᱡᱟᱹᱥᱛᱤ ᱵᱷᱟᱭᱨᱟᱞ ᱟᱠᱟᱱᱟ᱾ ᱟᱢ ᱩᱫᱩᱜ ᱫᱟᱲᱮᱭᱟᱱᱟᱢ ᱡᱮ ᱢᱤᱫᱴᱮᱱ ᱡᱟᱦᱟᱸᱭ ᱦᱚᱲᱟᱜ ᱵᱷᱤᱰᱤᱭᱳ ᱵᱟᱝ ᱵᱷᱟᱭᱨᱟᱞ ᱟᱠᱟᱱᱟ? ᱚᱠᱚᱭ ᱤᱭᱩᱴᱩᱵᱟᱨᱟᱜ ᱢᱤᱫᱴᱮᱱ ᱵᱷᱤᱰᱤᱭᱳ ᱵᱟᱝ ᱵᱷᱟᱭᱨᱟᱞ ᱟᱠᱟᱱᱟ? ᱡᱟᱦᱟᱸᱭ ᱜᱮ ᱤᱭᱩᱴᱩᱵᱽ ᱨᱮ ᱠᱟᱹᱢᱤ ᱠᱟᱫᱟᱭ ᱥᱮ ᱡᱟᱦᱟᱸᱭ ᱜᱮ ᱛᱤᱱᱟᱹᱜ ᱤᱭᱩᱴᱩᱵᱽ ᱨᱮ ᱡᱟᱦᱟᱸ ᱛᱤᱱᱟᱹᱜ ᱜᱮ ᱥᱚᱢᱚᱭ ᱮᱢ ᱠᱟᱫᱟᱭ ᱥᱮ ᱡᱟᱦᱟᱸ ᱠᱟᱹᱢᱤ ᱠᱟᱹᱢᱤ ᱛᱮ ᱡᱟᱦᱟᱸ ᱛᱤᱱᱟᱹᱜ ᱜᱮ ᱱᱚᱞᱮᱡᱽ ᱧᱟᱢ ᱠᱟᱫᱟᱭ, ᱩᱱᱤᱭᱟᱜ ᱢᱤᱫᱴᱮᱱ ᱨᱮᱦᱚᱸ ᱵᱷᱤᱰᱤᱭᱳ ᱵᱷᱟᱭᱨᱟᱞ ᱟᱠᱟᱱ ᱛᱟᱭᱟ᱾ ᱢᱤᱫᱴᱮᱱ ᱵᱷᱤᱰᱤᱭᱳ ᱵᱷᱟᱭᱨᱟᱞ ᱛᱮᱜᱮ ᱩᱱᱤ ᱥᱟᱵᱥᱠᱨᱟᱭᱵᱟᱨ, ᱣᱟᱪ ᱴᱟᱭᱤᱢ ᱠᱚ ᱡᱷᱚᱛᱚ ᱯᱩᱨᱟᱹᱣ ᱪᱟᱵᱟ ᱟᱠᱟᱫ ᱠᱚᱣᱟᱭ᱾ ᱛᱚ ᱟᱯᱮ ᱦᱚᱸ ᱵᱩᱡᱽ ᱫᱟᱲᱮᱭᱟᱜ ᱠᱟᱱᱟ ᱯᱮ᱾ ᱟᱨ ᱵᱤᱥᱮᱥ ᱠᱟᱛᱮ ᱡᱩᱫᱤ ᱟᱢ ᱴᱨᱮᱱᱰᱤᱝ ᱴᱚᱯᱤᱠ ᱞᱤᱭᱮ ᱵᱷᱤᱰᱤᱭᱳ ᱵᱮᱱᱟᱣ ᱥᱮ, ᱴᱨᱮᱱᱰᱤᱝ ᱴᱚᱯᱤᱠ ᱞᱤᱭᱮ ᱵᱷᱤᱰᱤᱭᱳ ᱡᱩᱫᱤ ᱵᱮᱱᱟᱣ, ᱚᱴᱳᱢᱮᱴᱤᱠᱞᱤ ᱟᱢᱟᱜ ᱪᱮᱱᱮᱞ ᱫᱚ ᱜᱨᱳᱜᱼᱟ᱾ ᱜᱨᱳ ᱵᱟᱝ ᱜᱨᱳᱜᱼᱟ ᱚᱱᱠᱟ ᱫᱚ ᱪᱮᱫ ᱦᱚᱸ ᱵᱟᱝ ᱦᱩᱭᱩᱜᱼᱟ᱾ ᱜᱨᱳᱜ ᱛᱟᱢᱟ, ᱤᱧ ᱜᱮᱨᱮᱱᱴᱤ ᱮᱢᱟᱢ ᱠᱟᱱᱟ, ᱜᱨᱳᱜ ᱛᱟᱢᱟ᱾ ᱛᱚ ᱜᱟᱛᱮ ᱠᱚ, ᱟᱯᱮ ᱵᱩᱡᱽ ᱫᱟᱲᱮᱭᱟᱜ ᱠᱟᱱᱟ ᱯᱮ, ᱚᱱᱟ ᱠᱷᱟᱹᱛᱤᱨ ᱛᱤᱧ ᱞᱟᱹᱭ ᱟᱯᱮ ᱠᱟᱱᱟ, ᱟᱯᱮ ᱚᱱᱞᱟᱭᱤᱱ ᱨᱮ ᱛᱟᱦᱮᱱ ᱯᱮ᱾ ᱚᱱᱞᱟᱭᱤᱱ ᱨᱮ ᱯᱩᱭᱞᱩ ᱯᱩᱭᱞᱩ ᱫᱚ ᱚᱥᱩᱵᱤᱫᱷᱟ ᱦᱩᱭᱩᱜᱼᱟ᱾ ᱧᱮᱞ ᱢᱮ, ᱟᱵᱚ ᱡᱟᱦᱟᱸ ᱱᱤᱛᱚᱜ ᱵᱷᱤᱰᱤᱭᱳ ᱵᱮᱱᱟᱣ ᱮᱫᱟ ᱥᱮ, ᱤᱧᱟᱹᱜ ᱵᱷᱤᱰᱤᱭᱳ ᱧᱮᱞ ᱠᱟᱛᱮ ᱵᱟᱨ ᱴᱟᱭᱤᱯ ᱦᱚᱲ ᱩᱰᱩᱠᱚᱜᱼᱟ ᱠᱚ, ᱢᱤᱫᱴᱤᱝ ᱵᱷᱟᱹᱜᱤ, ᱢᱤᱫᱴᱤᱝ ᱵᱟᱹᱲᱤᱡ᱾ ᱵᱷᱟᱹᱜᱤ ᱦᱚᱲ ᱫᱚ ᱟᱢ ᱥᱟᱯᱳᱨᱴ ᱢᱮᱭᱟ ᱠᱚ ᱟᱨ ᱵᱟᱹᱲᱤᱡ ᱦᱚᱲ ᱫᱚ ᱟᱢ ᱵᱟᱠᱚ ᱥᱟᱯᱳᱨᱴ ᱢᱮᱭᱟ ᱠᱚ, ᱟᱢ ᱫᱚ ᱰᱤᱥᱞᱟᱭᱤᱠ ᱢᱮᱭᱟ ᱠᱚ ᱥᱚᱵ ᱥᱚᱢᱚᱭ, ᱞᱟᱭᱤᱠ ᱵᱟᱠᱚ ᱞᱟᱭᱤᱠ ᱢᱮᱭᱟ ᱠᱚ᱾ ᱜᱟᱛᱮ ᱠᱚ ᱵᱩᱡᱽ ᱫᱟᱲᱮᱭᱟᱜ ᱠᱟᱱᱟ ᱯᱮ, ᱧᱮᱞ ᱢᱮ, ᱵᱩᱜᱤ ᱵᱟᱹᱲᱤᱡ ᱡᱷᱚᱛᱚ ᱫᱤᱠ, ᱡᱷᱚᱛᱚᱣᱟᱜ ᱜᱮ ᱢᱮᱱᱟᱜᱼᱟ᱾ ᱛᱚᱵᱮ ᱵᱟᱹᱲᱤᱡᱟᱜ ᱫᱚ ᱵᱟᱵᱚ ᱦᱟᱛᱟᱣᱟ, ᱚᱠᱟ ᱵᱩᱜᱤᱭᱟᱜ ᱱᱚᱣᱟ ᱦᱟᱛᱟᱣ ᱠᱟᱛᱮ ᱟᱵᱚ ᱪᱟᱞᱟᱜ ᱟᱵᱚ, ᱡᱟᱦᱟᱸ ᱞᱟᱦᱟ ᱥᱮᱫ ᱪᱟᱞᱟᱜ ᱟᱵᱚ, ᱡᱟᱛᱮ ᱟᱵᱚᱣᱟᱜ ᱵᱷᱟᱜᱮ ᱦᱩᱭᱩᱜ ᱢᱟ, ᱯᱷᱤᱪᱟᱨᱥ ᱨᱮ ᱟᱵᱚᱣᱟᱜ ᱵᱷᱟᱜᱮ ᱦᱩᱭᱩᱜ ᱢᱟ, ᱡᱷᱚᱛᱚᱣᱟᱜ ᱜᱮ ᱵᱷᱟᱜᱮ ᱦᱩᱭᱩᱜ ᱢᱟ᱾ ᱚᱱᱟ ᱠᱷᱟᱹᱛᱤᱨ ᱛᱮ ᱟᱯᱮᱧ ᱥᱟᱡᱮᱥᱴ ᱯᱮᱭᱟ, ᱧᱮᱞ ᱢᱮ, ᱟᱯᱮ ᱡᱚᱠᱷᱚᱱ ᱤᱭᱩᱴᱩᱵᱽ ᱨᱮ ᱡᱚᱠᱷᱚᱱ ᱯᱷᱟᱥᱴ ᱯᱷᱟᱥᱴ ᱵᱷᱤᱰᱤᱭᱳ ᱵᱮᱱᱟᱣ ᱢᱮ ᱥᱮ, ᱦᱚᱲ ᱠᱚ ᱟᱹᱰᱤ ᱨᱚᱠᱚᱢ ᱠᱟᱛᱷᱟ ᱞᱟᱹᱭ ᱟᱢᱟ ᱠᱚ, ᱚᱱᱟ ᱩᱱᱠᱩᱣᱟᱜ ᱠᱟᱛᱷᱟ ᱧᱮᱞ ᱠᱟᱛᱮ ᱢᱳᱴᱤᱵᱷᱮᱥᱚᱱ ᱵᱟᱝ ᱯᱮ ᱦᱟᱛᱟᱣᱟ᱾ ᱟᱢ ᱡᱮᱨᱚᱠᱚᱢ ᱨᱮᱜᱩᱞᱟᱨ ᱵᱷᱤᱰᱤᱭᱳ ᱵᱮᱱᱟᱣ ᱫᱟᱢ, ᱡᱟᱦᱟᱸ ᱟᱢ ᱡᱮ ᱱᱤᱭᱩᱡᱽ ᱨᱤᱞᱮᱴᱮᱰ ᱡᱩᱫᱤ ᱵᱷᱤᱰᱤᱭᱳᱢ ᱠᱚᱵᱷᱟᱨᱮᱜᱼᱟ, ᱟᱢ ᱱᱤᱭᱩᱡᱽ ᱨᱤᱞᱮᱴᱮᱰ ᱵᱷᱤᱰᱤᱭᱳ ᱜᱮ ᱠᱚᱵᱷᱟᱨ ᱤᱫᱤ ᱢᱮ᱾ ᱟᱢ ᱚᱠᱚᱭ ᱦᱚᱲᱟᱜ ᱠᱟᱛᱷᱟ ᱦᱚᱸ ᱵᱟᱝ ᱟᱸᱡᱚᱢᱟᱢ, ᱟᱢ ᱡᱮᱨᱚᱠᱚᱢ ᱵᱷᱤᱰᱤᱭᱳ ᱵᱮᱱᱟᱣ ᱫᱟ ᱱᱚᱝᱠᱟ ᱜᱮ ᱠᱚᱨᱟᱣ ᱤᱫᱤ ᱢᱮ᱾ ᱛᱚ ᱟᱥᱟ ᱠᱚᱨᱤ ᱟᱯᱮ ᱵᱩᱡᱽ ᱫᱟᱲᱮ ᱠᱟᱫᱟ ᱯᱮ, ᱢᱳᱴᱤᱵᱷᱮᱥᱚᱱ ᱵᱟᱝ ᱯᱮ ᱟᱫᱟ ᱯᱮ᱾ ᱟᱨ ᱟᱯᱮ ᱨᱮᱱ ᱜᱟᱛᱮ ᱠᱚᱴᱷᱮᱱ ᱥᱮᱭᱟᱨ ᱫᱚ ᱵᱟᱝ ᱯᱮ ᱦᱤᱲᱤᱧᱟ᱾ ᱵᱷᱤᱰᱤᱭᱳ ᱡᱩᱫᱤ ᱠᱩᱥᱤ ᱠᱟᱜ ᱛᱟᱦᱮᱱᱟ ᱯᱮ, ᱢᱤᱫᱴᱮᱱ ᱞᱟᱭᱤᱠ ᱢᱟᱨᱟ ᱠᱟᱜ ᱛᱟᱦᱮᱱᱟ ᱯᱮ, ᱟᱨ ᱪᱮᱱᱮᱞ ᱡᱩᱫᱤ ᱱᱟᱣᱟ ᱜᱮ ᱵᱷᱤᱡᱤᱴ ᱠᱟᱜ ᱠᱷᱟᱱ ᱵᱟᱴᱚᱱ ᱡᱚᱴᱮᱫ ᱠᱟᱛᱮ ᱥᱟᱵᱥᱠᱨᱟᱭᱤᱵ ᱠᱟᱜ ᱯᱮ᱾ ᱱᱟᱯᱟᱭ ᱱᱮᱠᱥᱴ ᱵᱷᱤᱰᱤᱭᱳ ᱵᱷᱟᱜᱮ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ᱾